ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱡᱷᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱚᱞ ᱥᱟᱱᱛᱟᱲᱤ ᱴᱤᱯᱥ ᱨᱮ᱾ ᱴᱮᱠᱱᱤᱠᱮᱞ ᱯᱟᱦᱴᱟ ᱥᱮᱱ ᱠᱷᱚᱱ ᱤᱧ ᱜᱮ ᱥᱩᱱᱤᱞ ᱢᱩᱨᱢᱩ᱾ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱢᱟᱲᱟᱝ ᱵᱷᱤᱰᱤᱭᱳ ᱨᱤᱧ ᱫᱮᱠᱷᱟᱣ ᱞᱮᱫ ᱯᱮᱭᱟ ᱡᱤᱢᱮᱞ ᱮᱠᱟᱣᱩᱱᱴ ᱪᱮᱫ ᱞᱮᱠᱟ ᱠᱟᱛᱮ ᱠᱨᱤᱭᱮᱴ ᱦᱩᱭᱩᱜᱼᱟ᱾ ᱡᱟᱦᱟᱸᱭ ᱡᱤᱢᱮᱞ ᱮᱠᱟᱣᱩᱱᱴ ᱠᱨᱤᱭᱮᱴ ᱵᱟᱝ ᱯᱮ ᱵᱟᱲᱟᱭᱟ, ᱱᱤᱛ ᱦᱚᱸ ᱡᱩᱫᱤ ᱵᱟᱝ ᱯᱮ ᱥᱮᱬᱟ ᱠᱟᱫᱟ ᱯᱮ, ᱛᱟᱦᱚᱞᱮ ᱟᱭ ᱵᱚᱴᱚᱱ ᱨᱮ ᱵᱟᱠᱷᱟᱱ ᱰᱤᱥᱠᱨᱤᱯᱥᱚᱱ ᱨᱮ ᱞᱤᱝᱠ ᱮᱢᱟ ᱯᱮᱭᱟ, ᱱᱚᱰᱮ ᱪᱟᱞᱟᱣ ᱠᱟᱛᱮ ᱧᱮᱞ ᱫᱟᱲᱮᱭᱟᱜᱼᱟ ᱯᱮ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮᱫᱚ ᱤᱧ ᱫᱮᱠᱷᱟᱣ ᱯᱮᱭᱟᱹᱧ ᱪᱮᱫ ᱞᱮᱠᱟ ᱠᱟᱛᱮ ᱡᱤᱢᱮᱞ ᱮᱠᱟᱣᱩᱱᱴ ᱨᱮ ᱯᱤᱠᱪᱟᱨ ᱯᱮ ᱮᱰ ᱟᱯᱮ᱾ ᱡᱟᱦᱟᱸᱭ ᱯᱤᱠᱪᱟᱨ ᱮᱰ ᱵᱟᱝ ᱯᱮ ᱵᱟᱲᱟᱭᱟ ᱯᱮ, ᱱᱤᱛ ᱦᱚᱸ ᱡᱩᱫᱤ ᱵᱟᱝ ᱯᱮ ᱥᱮᱬᱟ ᱠᱟᱫᱟ ᱯᱮ, ᱛᱟᱦᱚᱞᱮ ᱱᱤᱭᱟᱹ ᱵᱷᱤᱰᱤᱭᱳ ᱡᱚᱨᱩᱨ ᱤᱱ ᱛᱟᱠ ᱧᱮᱞ ᱛᱟᱵᱚᱱ ᱯᱮ᱾ ᱱᱤᱭᱟᱹ ᱵᱷᱤᱰᱤᱭᱳ ᱨᱮᱜᱮ ᱫᱮᱠᱷᱟᱣ ᱯᱮᱭᱟ ᱟᱯᱮ ᱡᱤᱢᱮᱞ ᱟᱭᱰᱤ ᱨᱮ ᱪᱮᱫ ᱞᱮᱠᱟ ᱠᱟᱛᱮ ᱯᱤᱠᱪᱟᱨ ᱯᱮ ᱮᱰ ᱟᱯᱮ᱾ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ ᱜᱮᱭᱟ᱾ ᱟᱥᱚᱜ ᱠᱟᱱᱟ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ, ᱱᱤᱭᱟᱹ ᱪᱮᱱᱮᱞ ᱨᱮ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱥᱟᱵᱥᱠᱨᱟᱭᱤᱵ ᱠᱟᱫᱟ ᱯᱮ, ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱᱟᱜ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱟᱜᱮ ᱵᱚ᱾ Welcome back ᱜᱟᱛᱮ ᱠᱚ᱾ ᱡᱤᱢᱮᱞ ᱮᱠᱟᱣᱩᱱᱴ ᱨᱮ ᱯᱤᱠᱪᱟᱨ ᱮᱰ ᱞᱟᱹᱜᱤᱫ ᱛᱚ ᱟᱯᱮ ᱤᱧ ᱢᱳᱵᱟᱭᱤᱞ ᱢᱟᱫᱽᱫᱷᱚᱢ ᱛᱤᱧ ᱫᱮᱠᱷᱟᱣ ᱯᱮᱭᱟ᱾ ᱵᱮᱥᱤᱨ ᱵᱷᱟᱜᱽ ᱠᱨᱤᱭᱮᱴᱟᱨ ᱜᱮ ᱢᱳᱵᱟᱭᱤᱞ ᱤᱭᱩᱡᱽ ᱜᱮᱭᱟ ᱠᱚ, ᱛᱚ ᱢᱳᱵᱟᱭᱤᱞ ᱢᱟᱫᱽᱫᱷᱚᱢ ᱛᱤᱧ ᱫᱮᱠᱷᱟᱣ ᱯᱮᱭᱟ ᱪᱮᱫ ᱞᱮᱠᱟ ᱠᱟᱛᱮ ᱯᱤᱠᱪᱟᱨ ᱠᱚ ᱮᱰ ᱟᱠᱚ᱾ ᱛᱚ ᱱᱤᱛᱚᱜ ᱫᱚ ᱪᱟᱞᱟᱜ ᱟᱵᱚ ᱢᱳᱵᱟᱭᱤᱞ ᱥᱠᱨᱤᱱ ᱨᱮ᱾ ᱫᱮᱞᱟ ᱛᱚᱵᱮ ᱢᱳᱵᱟᱭᱤᱞ ᱥᱠᱨᱤᱱ ᱨᱮ ᱧᱮᱞ ᱞᱮᱜᱮ ᱵᱚ᱾ ᱛᱚᱵᱮ ᱜᱟᱛᱮ ᱠᱚ, ᱱᱤᱛᱚᱜ ᱫᱚ ᱟᱯᱮ ᱟᱯᱮᱭᱟᱜ ᱢᱳᱵᱟᱭᱤᱞ ᱨᱮ ᱦᱤᱡᱩᱜ ᱯᱮ, ᱢᱳᱵᱟᱭᱤᱞ ᱨᱮ ᱦᱮᱡ ᱠᱟᱛᱮ ᱡᱤᱢᱮᱞ ᱨᱮ ᱦᱤᱡᱩᱜ ᱯᱮ, ᱴᱷᱤᱠ ᱜᱮᱭᱟ᱾ ᱡᱤᱢᱮᱞ ᱰᱟᱣᱩᱱᱞᱳᱰ ᱟᱯᱮ, ᱡᱩᱫᱤ ᱵᱟᱝ ᱰᱟᱣᱩᱱᱞᱳᱰ ᱢᱮᱱᱟᱜᱼᱟ, ᱰᱟᱣᱩᱱᱞᱳᱰ ᱟᱯᱮ, ᱰᱟᱣᱩᱱᱞᱳᱰ ᱠᱟᱛᱮ ᱟᱫᱚ ᱵᱚᱞᱚᱱᱟ ᱯᱮ, ᱴᱷᱤᱠ ᱜᱮᱭᱟ᱾ ᱤᱧ ᱞᱟᱲᱟ ᱠᱟᱛᱮ ᱤᱧ ᱫᱮᱠᱷᱟᱣ ᱟᱯᱮ ᱠᱟᱱᱟ᱾ ᱛᱚ ᱧᱮᱞ ᱧᱟᱢᱮᱫᱼᱟ ᱯᱮ, ᱚᱱᱟ ᱡᱚᱡᱚᱢ ᱥᱮᱫ ᱨᱮ ᱧᱮᱞ ᱯᱮ, ᱮᱥ ᱟᱭᱠᱚᱱ ᱦᱮᱱᱟᱜᱼᱟ, ᱱᱚᱰᱮ ᱧᱮᱞ ᱧᱟᱢᱮᱫᱼᱟ ᱯᱮ, ᱮᱥ ᱟᱭᱠᱚᱱ ᱨᱮ ᱧᱮᱞ ᱯᱮ, ᱤᱧ ᱴᱤᱯᱟᱹ ᱠᱟᱛᱮ ᱤᱧ ᱫᱮᱠᱷᱟᱣ ᱟᱯᱮ ᱠᱟᱱᱟ᱾ ᱱᱚᱰᱮ ᱯᱤᱠᱪᱟᱨ ᱮᱰ ᱠᱚᱨᱟ ᱵᱟᱝ ᱜᱟᱱᱚᱜᱼᱟ, ᱴᱷᱤᱠ ᱜᱮᱭᱟ᱾ ᱚᱱᱟ ᱱᱚᱰᱮ ᱴᱷᱮᱱ ᱯᱤᱠᱪᱟᱨ ᱮᱰ ᱠᱚᱨᱟ ᱵᱟᱹᱪᱩᱜᱼᱟ, ᱴᱷᱤᱠ ᱜᱮᱭᱟ᱾ ᱚᱱᱮ ᱚᱱᱟ ᱮᱰ ᱟᱯᱮ ᱪᱮᱫ ᱞᱮᱠᱟ ᱠᱟᱛᱮ, ᱴᱷᱤᱠ ᱜᱮᱭᱟ᱾ ᱚᱱᱮ ᱚᱱᱟ ᱮᱰ ᱟᱯᱮ ᱪᱮᱫ ᱞᱮᱠᱟ ᱠᱟᱛᱮ, ᱥᱚᱱᱟᱛᱚᱱ ᱢᱩᱨᱢᱩ ᱚᱱᱟ ᱡᱤᱢᱮᱞ ᱨᱮ ᱧᱮᱞ ᱧᱟᱢᱮᱫᱼᱟ ᱯᱮ, ᱚᱱᱮ ᱚᱸᱰᱮ ᱴᱷᱮᱱ ᱯᱤᱠᱪᱟᱨ ᱮᱰ ᱦᱩᱭᱩᱜᱼᱟ, ᱴᱷᱤᱠ ᱜᱮᱭᱟ᱾ ᱚᱱᱮ ᱚᱱᱟ ᱮᱥ ᱟᱭᱠᱚᱱ ᱴᱷᱮᱱ ᱮᱰ ᱦᱩᱭᱩᱜᱼᱟ, ᱴᱷᱤᱠ ᱜᱮᱭᱟ᱾ ᱛᱚ ᱚᱱᱮ ᱚᱱᱟ ᱜᱮ ᱱᱤᱛᱚᱜ ᱥᱮᱬᱟ ᱟᱯᱮᱭᱟᱹᱧ, ᱴᱷᱤᱠ ᱜᱮᱭᱟ᱾ ᱛᱚ ᱯᱷᱨᱮᱱᱰ, ᱤᱧ ᱰᱟᱭᱨᱮᱠᱴ ᱵᱮᱠ ᱤᱧ, ᱵᱮᱠ ᱠᱟᱛᱮ ᱤᱧ ᱦᱤᱡᱩᱜ ᱠᱟᱱᱟ ᱰᱟᱭᱨᱮᱠᱴ ᱜᱩᱜᱩᱞ ᱨᱮ, ᱴᱷᱤᱠ ᱜᱮᱭᱟ᱾ ᱜᱩᱜᱩᱞ ᱨᱮ ᱦᱮᱡ ᱠᱟᱛᱮ ᱱᱤᱛᱚᱜ ᱤᱧ ᱚᱞ, ᱟᱯᱮ ᱚᱞ ᱟᱯᱮ ᱱᱚᱰᱮ GMAIL, gmail.com ᱵᱟ ᱞᱚᱜᱤᱱ, ᱡᱟᱦᱟᱸᱴᱟᱜ ᱜᱮ ᱚᱞ ᱫᱟᱲᱮᱭᱟᱜ ᱯᱮ, ᱴᱷᱤᱠ ᱜᱮᱭᱟ᱾ ᱡᱤᱢᱮᱞ ᱞᱚᱜᱤᱱ ᱚᱞ ᱟᱯᱮ, ᱱᱚᱰᱮ ᱚᱞ ᱠᱟᱛᱮ ᱦᱤᱡᱩᱜᱼᱟ ᱱᱚᱝᱠᱟ᱾ ᱮᱵᱟᱨᱮ ᱞᱟᱛᱟᱨ ᱥᱮᱫ ᱥᱞᱟᱭᱤᱰ ᱟᱯᱮ, ᱞᱟᱛᱟᱨ ᱥᱮᱫ ᱥᱞᱟᱭᱤᱰ ᱠᱟᱛᱮ ᱡᱤᱢᱮᱞ ᱞᱚᱜᱤᱱ ᱨᱮ ᱴᱤᱯᱟᱹᱭ ᱯᱮ, ᱴᱷᱤᱠ ᱜᱮᱭᱟ᱾ ᱚᱱᱮ ᱚᱱᱟ ᱨᱮ ᱴᱤᱯᱟᱹᱭ ᱯᱮ, ᱴᱷᱤᱠ ᱜᱮᱭᱟ᱾ Google login, sign in, Google accounts, ᱚᱱᱮ ᱚᱱᱟ ᱨᱮ ᱟᱯᱮ ᱴᱤᱯᱟᱹᱭ ᱯᱮ, ᱴᱷᱤᱠ ᱜᱮᱭᱟ᱾ ᱤᱧ ᱱᱚᱰᱮᱧ ᱴᱤᱯᱟᱹᱭᱮᱫᱟ, ᱟᱯᱮ ᱱᱚᱝᱠᱟ ᱠᱟᱛᱮ ᱜᱮ ᱠᱚᱨᱟᱣ ᱯᱮ ᱥᱴᱮᱯ ᱴᱩ ᱥᱴᱮᱯ, ᱴᱷᱤᱠ ᱜᱮᱭᱟ᱾ ᱛᱚ ᱱᱚᱰᱮ ᱴᱤᱯᱟᱹ ᱯᱚᱨ ᱠᱚ ᱱᱮᱴ ᱥᱞᱳ ᱜᱮᱭᱟ, ᱴᱷᱤᱠ ᱜᱮᱭᱟ᱾ ᱚᱱᱮ ᱚᱱᱠᱟ ᱦᱤᱡᱩᱜ ᱠᱟᱱᱟ ᱤᱱᱴᱟᱨᱯᱷᱮᱥ, ᱴᱷᱤᱠ ᱜᱮᱭᱟ ᱯᱷᱨᱮᱱᱰ, ᱧᱮᱞ ᱢᱮ ᱟᱯᱮ, ᱚᱱᱮ ᱚᱱᱠᱟ ᱦᱤᱡᱩᱜ ᱠᱟᱱᱟ᱾ ᱮᱵᱟᱨᱮ ᱤᱧ ᱱᱚᱣᱟ ᱨᱮᱱᱟᱜ ᱫᱚ ᱚᱞᱨᱮᱰᱤ ᱠᱚᱨᱟᱣ ᱥᱮᱴᱤᱝ, ᱢᱟᱱᱮ ᱥᱮᱵᱷ ᱠᱚᱨᱟ ᱢᱮᱱᱟᱜᱼᱟ, ᱤᱧ ᱚᱱᱟ ᱨᱮᱱᱟᱜ ᱫᱚ ᱵᱟᱝ ᱠᱚᱨᱟᱣ, ᱤᱧ ᱫᱚ ᱚᱱᱱᱚᱴᱟᱜ ᱨᱮᱱᱟᱜ ᱤᱧ ᱠᱚᱨᱟᱭᱟ᱾ ᱛᱚ ᱟᱯᱮ ᱱᱚᱣᱟ ᱜᱮ ᱚᱱᱮ ᱚᱸᱰᱮ ᱴᱷᱮᱱ ᱴᱤᱯᱟᱹᱭᱟ ᱯᱮ, ᱴᱤᱯᱟᱹ ᱠᱟᱛᱮ ᱞᱟᱛᱟᱨ ᱥᱮᱫ ᱦᱤᱡᱩᱜ ᱟᱯᱮ, ᱦᱮᱡ ᱠᱟᱛᱮ ᱤᱧ ᱱᱚᱣᱟ ᱡᱤᱢᱮᱞ ᱴᱟᱜ ᱤᱧ ᱠᱚᱨᱟᱭᱟ, ᱴᱷᱤᱠ ᱜᱮᱭᱟ᱾ ᱚᱱᱮ ᱚᱱᱟ ᱡᱤᱢᱮᱞ ᱴᱟᱜ ᱨᱮᱱᱟᱜ ᱯᱤᱠᱪᱟᱨ ᱤᱧ ᱮᱰᱟ, ᱴᱷᱤᱠ ᱜᱮᱭᱟ᱾ ᱛᱚ ᱱᱚᱣᱟ ᱡᱤᱢᱮᱞ ᱨᱮ ᱴᱤᱯᱟᱹᱭᱟ ᱯᱮ, ᱟᱯᱮ ᱱᱚᱝᱠᱟ ᱜᱮ ᱦᱮᱡ ᱠᱟᱛᱮ ᱴᱤᱯᱟᱹᱭᱟ ᱯᱮ᱾ ᱛᱚ ᱴᱤᱯᱟᱹ ᱯᱚᱨ ᱮᱵᱟᱨ ᱱᱚᱰᱮ ᱦᱤᱡᱩᱜ ᱟᱯᱮ, ᱧᱮᱞ ᱢᱮ ᱥᱮᱴᱤᱝ ᱢᱮᱱᱟᱜᱼᱟ ᱥᱮ ᱯᱟᱨᱥᱚᱱᱟᱞ ᱤᱱᱯᱷᱳ, ᱰᱟᱴᱟ ᱯᱟᱨᱥᱚᱱᱟᱞ ᱥᱮ ᱥᱤᱠᱩᱨᱤᱴᱤ, ᱟᱯᱮ ᱚᱱᱟ ᱯᱟᱨᱥᱚᱱᱟᱞ ᱤᱱᱯᱷᱳ ᱨᱮ ᱦᱤᱡᱩᱜ ᱟᱯᱮ, ᱴᱷᱤᱠ ᱜᱮᱭᱟ᱾ ᱤᱧ ᱡᱩᱢ ᱠᱟᱛᱮ ᱫᱮᱠᱷᱟᱣ, ᱚᱱᱟ ᱯᱟᱨᱥᱚᱱᱟᱞ ᱤᱱᱯᱷᱳ ᱨᱮ ᱴᱤᱯᱟᱹᱭᱟᱯᱮ, ᱴᱷᱤᱠ ᱜᱮᱭᱟ᱾ ᱚᱱᱮ ᱚᱱᱟ ᱯᱟᱨᱥᱚᱱᱟᱞ ᱤᱱᱯᱷᱳ ᱨᱮ ᱴᱤᱯᱟᱹᱭᱟᱯᱮ, ᱴᱷᱤᱠ ᱜᱮᱭᱟ᱾ ᱚᱱᱮ ᱚᱸᱰᱮ ᱴᱤᱯᱟᱹ ᱠᱟᱛᱮ ᱟᱯᱮ ᱯᱨᱚᱯᱷᱟᱭᱤᱞ ᱨᱮ ᱦᱤᱡᱩᱜ ᱟᱯᱮ, ᱧᱮᱞ ᱯᱮ ᱯᱨᱚᱯᱷᱟᱭᱤᱞ ᱧᱮᱞ ᱧᱟᱢᱮ ᱯᱮ, ᱚᱱᱮ ᱯᱨᱚᱯᱷᱟᱭᱤᱞ, ᱟᱨ ᱚᱱᱮ ᱚᱸᱰᱮ ᱧᱮᱞ ᱧᱟᱢᱮ ᱯᱮ, ᱚᱱᱮ ᱚᱸᱰᱮ ᱴᱷᱮᱱ ᱧᱮᱞ ᱯᱮ, ᱚᱱᱮ ᱚᱸᱰᱮ ᱴᱷᱮᱱ ᱧᱮᱞ ᱧᱟᱢᱮ ᱯᱮ, ᱚᱱᱮ ᱱᱮᱢ, ᱵᱟᱨᱛᱷᱰᱮ, ᱡᱮᱱᱰᱟᱨ, ᱯᱟᱥᱣᱟᱨᱰ, ᱛᱚ ᱯᱷᱨᱮᱱᱰ ᱱᱤᱛᱚᱜ ᱧᱮᱞ ᱧᱟᱢᱮ ᱯᱮ᱾ ᱛᱚ ᱚᱱᱮ ᱚᱸᱰᱮ ᱴᱷᱮᱱ ᱦᱤᱡᱩᱜ ᱟᱯᱮ, ᱚᱱᱮ ᱚᱱᱟ ᱯᱷᱳᱴᱳ ᱧᱮᱞ ᱧᱟᱢᱮ ᱯᱮ ᱥᱮ ᱚᱱᱟ ᱠᱮᱢᱮᱨᱟ ᱚᱯᱥᱮᱱ, ᱚᱱᱮ ᱚᱱᱟ ᱨᱮ ᱴᱤᱯᱟᱹᱭᱟᱯᱮ, ᱴᱷᱤᱠ ᱜᱮᱭᱟ᱾ ᱚᱱᱮ ᱚᱱᱟ ᱨᱮ ᱴᱤᱯᱟᱹ ᱞᱮᱠᱷᱟᱱ ᱜᱮ ᱟᱯᱮᱭᱟᱜ ᱤᱭᱟᱹ ᱨᱮ ᱤᱫᱤ ᱯᱮᱭᱟᱭ᱾ ᱧᱮᱞ ᱢᱮ, ᱴᱤᱯᱟᱹᱭ ᱫᱩᱱ᱾ ᱛᱚ ᱮᱠᱵᱟᱨᱮ ᱰᱟᱭᱨᱮᱠᱴ ᱟᱯᱮ ᱯᱩᱨᱟᱹ ᱤᱭᱟᱹ ᱨᱮ ᱤᱫᱤᱭᱮᱫ ᱯᱮᱭᱟ, ᱴᱷᱤᱠ ᱟᱪᱷᱮ᱾ ᱯᱷᱳᱴᱳ ᱮᱵᱟᱨᱮ ᱪᱮᱠᱟ ᱠᱟᱛᱮ ᱥᱮᱵᱷ ᱟᱯᱮ? ᱛᱚ ᱱᱚᱰᱮ ᱴᱷᱮᱱ ᱢᱤᱫᱴᱷᱮᱱ ᱠᱞᱤᱠ ᱟᱯᱮ, ᱴᱷᱤᱠ ᱟᱪᱷᱮ, ᱥᱮᱴ ᱮᱡ ᱮ ᱯᱨᱚᱯᱷᱟᱭᱤᱞ ᱯᱷᱳᱴᱳ, ᱮᱵᱟᱨᱮ ᱴᱤᱯᱟᱹᱭ ᱫᱚ ᱱᱚᱰᱮ, ᱴᱷᱤᱠ ᱜᱮᱭᱟ᱾ ᱛᱚ ᱚᱱᱟᱨᱮ ᱟᱯᱮ ᱢᱤᱫ ᱫᱷᱟᱣ ᱴᱤᱯᱟᱹᱭᱟᱯᱮ, ᱴᱤᱯᱟᱹ ᱞᱮᱠᱷᱟᱱ ᱯᱷᱟᱭᱤᱞ ᱨᱮ ᱤᱫᱤ ᱯᱮᱭᱟ ᱰᱟᱭᱨᱮᱠᱴ, ᱴᱷᱤᱠ ᱜᱮᱭᱟ᱾ ᱛᱚ ᱟᱯᱮ ᱮᱵᱟᱨᱮ ᱯᱷᱟᱭᱤᱞ ᱨᱮ ᱪᱟᱞᱟᱜ ᱯᱮ᱾ ᱛᱚ ᱤᱧ ᱯᱷᱟᱭᱤᱞ ᱨᱤᱧ ᱦᱮᱡ ᱟᱠᱟᱱᱟ, ᱤᱧᱟᱹᱜ ᱯᱷᱟᱭᱤᱞ ᱚᱠᱟᱨᱮ ᱥᱮᱴ ᱢᱮᱱᱟᱜᱼᱟ᱾ ᱛᱚ ᱟᱯᱮ ᱱᱚᱝᱠᱟ ᱠᱟᱛᱮ ᱦᱤᱡᱩᱜ ᱟᱯᱮ᱾ ᱛᱚ ᱤᱧᱟᱹᱜ ᱥᱟᱵ ᱢᱮ ᱤᱧ ᱱᱚᱣᱟ ᱯᱷᱳᱴᱳᱧ ᱥᱮᱵᱷᱟ ᱱᱚᱰᱮ, ᱤᱧ ᱱᱚᱣᱟ ᱯᱷᱳᱴᱳᱧ ᱥᱮᱵᱷᱟ, ᱴᱷᱤᱠ ᱜᱮᱭᱟ᱾ ᱤᱧ ᱱᱚᱣᱟ ᱯᱷᱳᱴᱳᱧ ᱳᱠᱮ ᱢᱟᱨᱟ ᱠᱮᱫᱟ᱾ ᱳᱠᱮ ᱢᱟᱨᱟ ᱠᱟᱛᱮ ᱠᱟᱹᱡ ᱱᱮᱴ ᱥᱞᱳ ᱜᱮᱭᱟ ᱯᱷᱨᱮᱱᱰᱥ, ᱡᱟᱥᱴ ᱳᱭᱮᱴ᱾ ᱛᱚ ᱧᱮᱞ ᱢᱮ ᱟᱯᱮ ᱯᱤᱠᱪᱟᱨᱴᱟ ᱦᱮᱡ ᱟᱠᱟᱱᱟ᱾ ᱛᱚ ᱚᱱᱟᱴᱟᱜ ᱟᱯᱮ ᱠᱨᱚᱯᱤᱝ ᱫᱟᱲᱮᱭᱟᱜᱼᱟ ᱯᱮ, ᱠᱨᱚᱯᱤᱝ ᱠᱟᱛᱮ ᱟᱯᱮ ᱥᱮᱬᱟ ᱫᱟᱲᱮᱭᱟᱜᱼᱟ ᱯᱮ, ᱥᱮᱬᱟ ᱦᱚᱯᱚᱱ ᱟᱯᱮ ᱱᱚᱝᱠᱟ ᱠᱟᱛᱮ᱾ ᱚᱱᱮ ᱚᱸᱰᱮ ᱚᱞ ᱦᱮᱱᱟᱜᱼᱟ ᱥᱮ ᱥᱮᱴ ᱮᱡ ᱮ ᱯᱨᱚᱯᱷᱟᱭᱤᱞ ᱯᱷᱳᱴᱳ, ᱱᱚᱰᱮ ᱴᱷᱮᱱ ᱠᱞᱤᱠ ᱞᱮᱠᱷᱟᱱ ᱜᱮ ᱚᱱᱟ ᱥᱮᱵᱷᱚᱜᱼᱟ᱾ ᱧᱮᱞ ᱟᱯᱮ ᱤᱧ ᱴᱤᱯᱟᱹ ᱠᱮᱫᱟᱹᱧ, ᱮᱵᱟᱨᱮ ᱟᱹᱪᱩᱨᱚᱜ ᱠᱟᱱᱟ, ᱚᱱᱮ ᱞᱳᱰᱤᱝ ᱮ, ᱴᱷᱤᱠ ᱜᱮᱭᱟ, ᱚᱱᱮ ᱞᱳᱰᱤᱝᱚᱜ ᱠᱟᱱᱟ᱾ ᱧᱮᱞ ᱢᱮ ᱚᱱᱮ ᱞᱳᱰᱤᱝᱚᱜ ᱠᱟᱱᱟ, ᱮᱵᱟᱨᱮ ᱥᱮᱴᱚᱜ ᱠᱟᱱᱟ ᱟᱡ ᱛᱮᱜᱮ, ᱴᱷᱤᱠ ᱜᱮᱭᱟ᱾ ᱛᱚ ᱧᱮᱞ ᱢᱮ ᱥᱮᱵᱷ ᱦᱩᱭ ᱠᱟᱱᱟ, ᱴᱷᱤᱠ ᱜᱮᱭᱟ᱾ ᱧᱮᱞ ᱢᱮ ᱚᱱᱮ ᱥᱮᱵᱷ ᱦᱩᱭᱱᱟ᱾ ᱛᱚ ᱧᱮᱞ ᱢᱮ ᱯᱮ, ᱟᱯᱮ ᱱᱚᱝᱠᱟ ᱠᱟᱛᱮ ᱥᱮᱵᱷ ᱜᱚᱫ ᱠᱟᱜ ᱯᱮ, ᱴᱷᱤᱠ ᱜᱮᱭᱟ ᱯᱷᱨᱮᱱᱰ, ᱟᱯᱮ ᱱᱚᱝᱠᱟ ᱠᱟᱛᱮ ᱠᱚᱨᱟᱣ ᱜᱚᱫ ᱠᱟᱜ ᱯᱮ, ᱴᱷᱤᱠ ᱜᱮᱭᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹ ᱫᱷᱟᱹᱵᱤᱡ ᱜᱮ ᱛᱟᱦᱮᱸ ᱠᱟᱱᱟ᱾ ᱟᱥᱚᱜ ᱠᱟᱱᱟ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱤᱱᱠᱟᱹᱱᱟᱜ ᱜᱮ ᱤᱱᱴᱟᱨᱮᱥᱴᱤᱝ ᱟᱱᱠᱚᱢᱚᱱ ᱵᱷᱤᱰᱤᱭᱳ ᱧᱮᱞ ᱞᱟᱹᱜᱤᱫ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱧᱚᱜ ᱠᱚ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱛᱮ ᱟᱯᱮᱭᱟᱜ ᱯᱨᱚᱵᱞᱮᱢ ᱨᱮᱱᱟᱜ ᱠᱟᱛᱷᱟ ᱫᱚ ᱞᱟᱛᱟᱨ ᱨᱮ ᱠᱚᱢᱮᱱᱴ ᱟᱹᱧ ᱯᱮ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾